ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱫᱤᱥᱚᱢ ᱨᱮ ᱠᱚᱨᱳᱱᱟ ᱛᱮ ᱡᱟᱹᱵᱩᱱ ᱟᱠᱟᱱ ᱠᱚᱣᱟᱜ ᱞᱮᱠᱷᱟ 30 ᱞᱟᱠᱷ ᱮ ᱯᱟᱨᱚᱢ ᱟᱠᱟᱫᱟ᱾ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ ᱠᱷᱚᱱ ᱛᱮᱦᱮᱧ ᱥᱮᱛᱟᱜ ᱥᱚᱫᱚᱨ ᱟᱠᱟᱱ ᱨᱤᱯᱳᱨᱴ ᱞᱮᱠᱟᱛᱮ, ᱱᱟᱣᱟ ᱠᱟᱹᱨᱤ ᱛᱮ 69,239 ᱡᱚᱱᱟ ᱠᱚ ᱡᱟᱹᱵᱩᱱ ᱟᱠᱟᱱᱟ᱾ 22,80,000 ᱦᱚᱲ ᱱᱮ ᱢᱩᱫᱽ ᱨᱮᱜᱮ ᱠᱚ ᱪᱮᱴᱷᱟᱣ ᱟᱠᱟᱱᱟ᱾ ᱱᱤᱛ ᱦᱟᱹᱵᱤᱡ ᱛᱮ ᱜᱚᱡ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 56,706 ᱡᱚᱱᱟ ᱨᱮ ᱥᱮᱴᱮᱨ ᱟᱠᱟᱱᱟ᱾ ᱜᱚᱴᱟ ᱫᱷᱟᱹᱨᱛᱤ ᱨᱮ ᱠᱚᱨᱳᱱᱟ ᱛᱮ ᱡᱟᱹᱵᱩᱱ ᱟᱠᱟᱱ ᱠᱚᱣᱟᱜ ᱞᱮᱠᱷᱟ 2 ᱠᱟᱨᱳᱲ 32 ᱞᱟᱠᱷ 8,492 ᱨᱮ ᱥᱮᱴᱮᱨ ᱟᱠᱟᱱᱟ᱾ ᱟᱢᱮᱨᱤᱠᱟ ᱨᱮ ᱡᱟᱹᱵᱩᱱ ᱟᱠᱟᱱ ᱠᱚᱣᱟᱜ ᱞᱮᱠᱷᱟ ᱥᱟᱱᱟᱢ ᱠᱷᱚᱱ ᱡᱟᱹᱥᱛᱤ 56,68,000 ᱮ ᱛᱤᱭᱟᱹᱜ ᱟᱠᱟᱫᱟ᱾ ᱜᱚᱴᱟ ᱫᱷᱟᱹᱨᱛᱤ ᱨᱮ ᱱᱮ ᱦᱟᱹᱵᱤᱡ ᱛᱮ 8,04,000 ᱦᱚᱲ ᱠᱳᱵᱷᱤᱰ-19 ᱛᱮ ᱡᱤᱣᱤ ᱪᱟᱞᱟᱣ ᱟᱠᱟᱱ ᱛᱟᱠᱚᱣᱟ᱾ ᱩᱯᱚᱨᱟᱥᱴᱨᱚᱯᱚᱛᱤ ᱢᱟᱱᱚᱛᱟᱱ ᱮᱢ ᱵᱷᱮᱝᱠᱟᱭᱟ ᱱᱟᱭᱰᱩ ᱫᱚ ᱟᱭᱳ ᱦᱚᱲ ᱠᱚ ᱠᱷᱮᱢᱚᱛᱟ ᱮᱢᱟᱣᱟᱠᱚ ᱪᱮᱛᱟᱱ ᱨᱮ ᱡᱳᱨ ᱮ ᱮᱢ ᱟᱠᱟᱫᱟ᱾ ᱩᱱᱤ ᱫᱚ ᱱᱚᱣᱟ ᱵᱤᱥᱚᱭ ᱫᱤᱥᱩᱣᱟᱹ ᱞᱟᱲᱟᱣᱱᱟ ᱨᱮ ᱟᱹᱜᱩᱭ ᱞᱟᱹᱜᱤᱫ ᱮ ᱢᱮᱱ ᱟᱠᱟᱫᱟ᱾ ᱚᱠᱚᱭ ᱯᱟᱹᱴᱷᱩᱣᱟᱹ ᱠᱩᱲᱤ ᱦᱚᱸ ᱡᱮᱢᱚᱱ ᱥᱠᱩᱞ ᱟᱞᱚ ᱠᱚ ᱵᱟᱹᱜᱤᱭᱟ, ᱚᱱᱟ ᱱᱤᱦᱤᱴ ᱠᱟᱜ ᱞᱟᱹᱜᱤᱫ ᱜᱮ ᱩᱯᱚᱨᱟᱥᱴᱨᱚᱯᱚᱛᱤ ᱫᱚᱭ ᱫᱤᱞᱟᱹᱣ ᱟᱠᱟᱫᱟ᱾ ᱥᱚᱢᱟᱡᱽ ᱨᱮᱭᱟᱜ ᱫᱤᱥ ᱦᱩᱫᱤᱥ ᱵᱚᱱᱚᱫᱚᱞ ᱨᱮᱭᱟᱜ ᱟᱨᱦᱚᱸ ᱞᱟᱹᱠᱛᱤ ᱢᱮᱱᱟᱜᱼᱟ ᱢᱮᱱᱛᱮ ᱩᱱᱤ ᱫᱚᱭ ᱢᱮᱱ ᱟᱠᱟᱫᱟ᱾ ᱡᱟᱱᱟᱝ ᱵᱮᱥᱮᱢᱞᱟᱹᱫ ᱥᱟᱦᱟ ᱠᱟᱛᱮ ᱟᱭᱳ ᱦᱚᱲ ᱠᱚ ᱠᱷᱮᱢᱚᱛᱟ ᱮᱢᱟᱣᱟᱠᱚ ᱧᱩᱛᱩᱢᱟᱱᱟᱜ ᱢᱤᱫᱴᱮᱱ ᱯᱷᱮᱥᱵᱩᱠ ᱩᱯᱚᱨᱟᱥᱴᱨᱚᱯᱚᱛᱤᱭ ᱢᱮᱱ ᱟᱠᱟᱫᱟ, ᱫᱤᱥᱚᱢ ᱨᱮ ᱢᱳᱴ ᱦᱚᱲ ᱞᱮᱠᱷᱟ ᱞᱮᱠᱟᱛᱮ ᱠᱚᱢ ᱠᱟᱛᱮ ᱥᱟᱭᱠᱟᱲᱟ 5᱾ ᱩᱯᱚᱨᱟᱥᱴᱨᱚᱯᱚᱛᱤᱭ ᱢᱮᱱ ᱟᱠᱟᱫᱟ, ᱫᱤᱥᱚᱢ ᱨᱮ ᱢᱳᱴ ᱦᱚᱲ ᱞᱮᱠᱷᱟ ᱞᱮᱠᱟᱛᱮ ᱠᱚᱢ ᱠᱟᱛᱮ ᱥᱟᱭᱠᱟᱲᱟ 50 ᱦᱤᱸᱥ ᱟᱭᱳ ᱦᱚᱲ ᱥᱟᱱᱟᱢ ᱯᱟᱦᱴᱟ ᱨᱮ ᱵᱟᱨᱟᱵᱟᱨᱤ ᱥᱩᱡᱳᱜᱽ ᱵᱟᱝ ᱮᱢᱟ ᱠᱚ ᱠᱷᱟᱱ ᱫᱤᱥᱚᱢ ᱫᱚ ᱵᱟᱝ ᱩᱛᱱᱟᱹᱣ ᱫᱟᱲᱮᱭᱟᱜᱼᱟ᱾ ᱥᱚᱝᱥᱚᱫ ᱨᱮ ᱟᱭᱳ ᱦᱚᱲ ᱠᱚᱣᱟᱜ ᱱᱤᱴ ᱞᱮᱠᱷᱟ ᱨᱟᱹᱠᱷᱤ ᱡᱚᱜᱟᱣ ᱮᱢᱟᱣᱟᱠᱚ ᱵᱟᱵᱚᱛ ᱨᱮ ᱡᱮᱞᱮᱧ ᱢᱮᱭᱟᱫᱤ ᱯᱨᱚᱥᱛᱟᱵ ᱩᱥᱟᱹᱨᱟ ᱢᱟᱪᱷᱟ ᱜᱮ ᱦᱮᱸ ᱥᱟᱹᱨᱤ ᱮᱢᱚᱜ ᱞᱟᱹᱜᱤᱫ ᱩᱱᱤ ᱫᱚ ᱥᱟᱱᱟᱢ ᱨᱟᱡᱽᱟᱹᱨᱤ ᱫᱚᱞ ᱴᱷᱮᱱᱮ ᱱᱮᱦᱚᱨ ᱟᱠᱟᱱᱟ᱾ ᱠᱚᱨᱳᱱᱟ ᱯᱚᱨᱤᱥᱛᱷᱤᱛᱤ ᱥᱟᱵᱮᱠ ᱞᱮᱱᱠᱷᱟᱱ ᱫᱤᱥᱚᱢ ᱨᱮ ᱠᱨᱤᱠᱮᱴ ᱢᱚᱨᱥᱩᱢ ᱮᱦᱚᱵᱚᱜᱼᱟ ᱢᱮᱱᱛᱮ ᱵᱷᱟᱨᱚᱛᱤᱭᱚ ᱠᱨᱤᱠᱮᱴ ᱠᱚᱱᱴᱨᱳᱞ ᱵᱳᱨᱰ ᱨᱮᱱ ᱥᱚᱵᱷᱟᱢᱩᱠᱷᱤᱭᱟᱹ ᱢᱟᱱᱚᱛᱟᱱ ᱥᱚᱨᱚᱵᱷ ᱜᱟᱝᱜᱩᱞᱤ ᱢᱮᱱ ᱟᱠᱟᱫᱟ᱾ ᱡᱚᱛᱚ ᱯᱚᱱᱚᱛ ᱨᱮᱭᱟᱜ ᱠᱨᱤᱠᱮᱴ ᱜᱟᱶᱛᱟ ᱠᱚ ᱴᱷᱮᱱ ᱠᱳᱞ ᱟᱠᱟᱫ ᱪᱤᱴᱷᱤ ᱨᱮ ᱵᱳᱨᱰ ᱥᱚᱵᱷᱟᱢᱩᱠᱷᱤᱭᱟᱹ ᱮ ᱚᱞ ᱟᱠᱟᱫᱟ ᱡᱮ ᱠᱨᱤᱠᱮᱴᱟᱨ ᱠᱚᱣᱟᱜ ᱦᱚᱲᱢᱚ ᱥᱟᱶᱟᱨ ᱟᱨ ᱫᱳᱜ ᱫᱟᱨᱟᱢ ᱠᱟᱛᱷᱟ ᱠᱚ ᱩᱭᱦᱟᱹᱨ ᱵᱷᱟᱵᱽᱱᱟ ᱠᱟᱛᱮ ᱜᱮ ᱵᱳᱨᱰ ᱫᱚ ᱱᱚᱣᱟᱭ ᱜᱚᱴᱟᱣ ᱟᱠᱟᱫᱟ᱾ ᱚᱱᱚᱲ ᱨᱮ ᱵᱟᱰᱟᱭ ᱟᱠᱟᱱᱟ, ᱱᱚᱵᱷᱮᱢᱵᱚᱨ ᱪᱟᱸᱫᱚ ᱨᱮᱭᱟᱜ ᱛᱮᱥᱟᱨ ᱦᱟᱯᱛᱟ ᱨᱮ ᱥᱚᱭᱮᱫ ᱢᱩᱥᱛᱟᱠ ᱟᱞᱤ T20 ᱛᱟᱞᱟᱛᱮ ᱜᱷᱟᱹᱨᱟᱹᱭᱟ ᱠᱨᱤᱠᱮᱴ ᱮᱦᱚᱵ ᱫᱟᱲᱮᱭᱟᱜᱼᱟ᱾ ᱵᱤᱡᱮᱯᱤ ᱥᱟᱵᱷᱟ ᱢᱩᱠᱷᱤᱭᱟᱹ ᱢᱟᱱᱚᱛᱟᱱ ᱡᱮᱯᱤ ᱱᱟᱰᱰᱟᱭ ᱢᱮᱱ ᱟᱠᱟᱫᱟ, ᱫᱟᱨᱟᱠᱟᱱ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱟᱨ ᱡᱚᱱᱚᱛᱟ ᱫᱚᱞ ᱤᱭᱩᱱᱟᱭᱴᱮᱰ ᱫᱚ ᱢᱤᱫ ᱛᱮᱠᱤᱱ ᱞᱟᱹᱲᱦᱟᱹᱭᱟ᱾ ᱩᱱᱤ ᱫᱚᱭ ᱢᱮᱱ ᱟᱠᱟᱫᱟ, ᱢᱩᱠᱷᱭᱟᱹ ᱢᱚᱱᱛᱨᱤ ᱢᱟᱱᱚᱛᱟᱱ ᱱᱤᱛᱤᱥ ᱠᱩᱢᱟᱨᱟᱜ ᱟᱹᱭᱩᱨ ᱛᱮᱜᱮ ᱡᱳᱴ ᱫᱚ ᱵᱟᱪᱷᱱᱟᱣᱱᱤ ᱯᱨᱚᱪᱟᱨ ᱨᱮᱭ ᱟᱬᱜᱚᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱤᱦᱟᱨ ᱨᱮ ᱞᱟᱹᱜᱤᱫ ᱚᱠᱟ ᱧᱩᱢᱟᱱᱟᱜ ᱯᱮᱠᱮᱡᱽ ᱮ ᱪᱷᱟᱹᱴᱭᱟᱹᱨ ᱞᱮᱫ ᱛᱟᱦᱮᱱᱟ, ᱚᱱᱟ ᱫᱚ ᱨᱩᱛᱤ ᱨᱩᱛᱤ ᱯᱩᱨᱟᱹᱣ ᱟᱠᱟᱱᱟ ᱢᱮᱱᱛᱮ ᱵᱤᱡᱮᱯᱤ ᱥᱟᱵᱷᱟ ᱢᱩᱠᱷᱤᱭᱟᱹ ᱫᱚᱭ ᱵᱟᱵ ᱟᱠᱟᱫᱟ᱾ ᱢᱤᱫ ᱮᱴᱟᱜ ᱦᱚᱲ ᱥᱟᱶᱛᱮ 6 ᱯᱷᱩᱴ ᱨᱮᱭᱟᱜ ᱯᱷᱟᱨᱟᱠ ᱵᱟᱹᱡᱟᱹᱭ ᱫᱚᱦᱚ ᱠᱟᱛᱮ ᱟᱨ ᱢᱚᱪᱟᱨᱮ ᱢᱟᱥᱠ ᱞᱟᱜᱟᱣ ᱠᱟᱛᱮ ᱴᱤᱵᱷᱤ ᱥᱤᱨᱤᱭᱟᱞ ᱟᱨ ᱥᱤᱱᱮᱢᱟ ᱥᱩᱴᱤᱝ ᱮᱦᱚᱵ ᱞᱟᱹᱜᱤᱫ ᱛᱟᱞᱟᱱ ᱥᱚᱨᱠᱟᱨᱮ ᱢᱮᱱ ᱟᱠᱟᱫᱟ᱾ ᱛᱮᱦᱮᱧ ᱱᱚᱣᱟ ᱵᱟᱵᱚᱛ ᱨᱮ ᱛᱟᱞᱟᱱ ᱛᱚᱛᱛᱷᱚ ᱟᱨ ᱩᱪᱷᱟᱹᱱ ᱫᱚᱯᱛᱚᱨ ᱫᱚ ᱢᱤᱫᱴᱮᱱ ᱥᱴᱮᱱᱰᱟᱨᱰ ᱚᱯᱟᱨᱮᱴᱤᱝ ᱯᱨᱚᱥᱤᱰᱤᱭᱳᱨ ᱮ ᱡᱟᱹᱨᱤ ᱟᱠᱟᱫᱟ᱾ ᱫᱚᱯᱛᱚᱨ ᱨᱮᱱ ᱢᱚᱱᱛᱨᱤ ᱢᱟᱱᱚᱛᱟᱱ ᱯᱨᱚᱠᱟᱥ ᱡᱟᱵᱲᱮᱠᱟᱨ ᱮ ᱢᱮᱱ ᱟᱠᱟᱫᱟ, ᱠᱟᱹᱢᱤᱭᱟᱹ ᱠᱚ ᱫᱳᱜ ᱫᱟᱨᱟᱢ ᱨᱮ ᱫᱚᱦᱚ ᱠᱟᱛᱮ ᱠᱟᱹᱢᱤ ᱪᱟᱞᱟᱣ ᱤᱫᱤ ᱜᱮ ᱥᱟᱨᱥᱟᱫᱮᱞᱮ ᱨᱮᱭᱟᱜ ᱟᱥᱚᱞ ᱩᱛᱟᱹᱨ ᱡᱚᱥ ᱫᱚ ᱠᱟᱱᱟ᱾ 600 ᱫᱟᱜ ᱢᱤᱫᱴᱮᱱ ᱛᱟᱞᱟᱱ ᱫᱚᱞ ᱫᱚ ᱫᱟᱨᱟᱠᱟᱱ 26 ᱛᱟᱹᱨᱤᱠᱷ ᱟᱥᱟᱢ ᱨᱮᱭᱟᱜ ᱰᱩᱵᱟᱹ ᱯᱚᱨᱤᱥᱛᱷᱤᱛᱤ ᱧᱮᱧᱮᱞ ᱠᱚ ᱥᱮᱱᱚᱜᱼᱟ᱾ ᱢᱮᱱᱛᱚᱨᱟ ᱜᱟᱱᱚᱜᱼᱟ, ᱯᱮ ᱛᱮᱠᱷᱟᱨ ᱰᱩᱵᱟᱹ ᱦᱩᱭ ᱟᱠᱟᱱ ᱨᱮ ᱚᱱᱟ ᱯᱚᱱᱚᱛ ᱨᱮᱱ ᱞᱟᱠᱷ ᱞᱟᱠᱷ ᱦᱚᱲ ᱟᱹᱰᱤ ᱜᱮ ᱢᱩᱦᱤᱢ ᱨᱮᱠᱚ ᱯᱟᱲᱟᱣ ᱟᱠᱟᱱᱟ᱾ ᱦᱚᱞᱟᱱᱚᱜ ᱢᱟᱥᱩᱞ ᱫᱚᱯᱛᱚᱨ ᱨᱮᱱ ᱠᱚᱢᱤᱥᱚᱱᱟᱨ ᱢᱟᱱᱚᱛᱟᱱ ᱮᱢ ᱮᱥ ᱢᱟᱱᱤᱵᱷᱟᱛᱷᱟᱱ ᱟᱠᱟᱥᱵᱟᱱᱤᱭ ᱢᱮᱱ ᱟᱠᱟᱫᱮᱭᱟ ᱡᱮ ᱰᱩᱵᱟᱹ ᱨᱤᱞᱤᱯᱷ ᱨᱮ ᱠᱷᱚᱛᱤᱯᱩᱨᱟᱹᱣ ᱵᱟᱵᱚᱛ ᱨᱮ ᱟᱥᱟᱢ ᱫᱚ ᱠᱮᱱᱫᱨᱚ ᱴᱷᱮᱱ 2300 ᱠᱟᱨᱳᱲ ᱴᱟᱠᱟ ᱜᱚᱲᱚᱭ ᱠᱚᱭ ᱟᱠᱟᱫᱟ᱾ ᱩᱛᱟᱹᱨ ᱵᱚᱝᱜᱳᱯ ᱥᱟᱹᱢᱩᱫ ᱨᱮ ᱞᱟᱛᱟᱨ ᱫᱟᱵᱟᱣ ᱨᱤᱢᱤᱞ ᱩᱱᱟᱹᱣᱚᱜ ᱨᱮᱭᱟᱜ ᱟᱥᱣᱟᱥ ᱧᱮᱞᱚᱜ ᱠᱟᱱᱟ᱾ ᱱᱚᱣᱟ ᱠᱷᱟᱹᱛᱤᱨ ᱫᱟᱹᱠᱷᱤᱱ ᱵᱚᱝᱜᱚ ᱨᱮᱭᱟᱜ ᱡᱤᱞᱟᱹ ᱠᱚᱨᱮ ᱜᱟᱯᱟ ᱠᱷᱚᱱ 27 ᱛᱟᱹᱨᱤᱠᱷ ᱢᱩᱫᱽᱨᱮ ᱡᱟᱰᱟᱢ ᱡᱟᱹᱲᱤ ᱨᱮᱭᱟᱜ ᱟᱜᱟᱢ ᱠᱷᱚᱵᱚᱨ ᱟᱞᱤᱯᱩᱨ ᱦᱚᱭ ᱦᱤᱸᱥᱤᱫ ᱫᱚᱯᱛᱚᱨᱮ ᱮᱢ ᱟᱠᱟᱱᱟ᱾ ᱫᱚᱯᱛᱚᱨ ᱨᱮᱱ ᱯᱩᱨᱩᱵᱷᱟᱹᱭ ᱥᱚᱦᱚᱫ ᱢᱟᱦᱟᱜᱟᱹᱞᱤᱢ ᱢᱟᱱᱚᱛᱟᱱ ᱥᱚᱧᱡᱤᱵ ᱵᱚᱱᱫᱳᱯᱟᱫᱽᱫᱷᱟᱭ ᱮ ᱢᱮᱱ ᱟᱠᱟᱫᱟ, ᱫᱟᱹᱠᱷᱤᱱ ᱵᱚᱝᱜᱚ ᱨᱮᱭᱟᱜ ᱡᱤᱞᱟᱹ ᱠᱚᱨᱮ ᱥᱚᱱᱛᱚᱨ ᱵᱟᱨᱛᱮ ᱡᱟᱹᱨᱤ ᱟᱠᱟᱱᱟ᱾ ᱢᱚᱭᱫᱟᱱ ᱛᱷᱟᱱᱟ ᱮᱞᱟᱠᱟ ᱨᱮ ᱢᱮᱱᱟᱜ ᱰᱟᱯᱷᱨᱤᱱ ᱨᱳᱰ ᱟᱨ ᱟᱴᱨᱟᱢ ᱨᱳᱰ ᱨᱮᱭᱟᱜ ᱫᱚᱵᱚᱴᱤᱭᱟᱹ ᱴᱷᱮᱱ ᱛᱮᱦᱮᱧ ᱥᱮᱛᱟᱜ ᱥᱚᱲᱚᱠ ᱵᱮᱜᱷᱚᱴᱚᱱ ᱛᱮ ᱢᱤᱫᱴᱮᱱ ᱥᱚᱨᱠᱟᱨᱤ ᱵᱟᱥ ᱜᱟᱹᱰᱤ ᱨᱮᱱ ᱰᱨᱟᱭᱵᱷᱟᱨ ᱮ ᱜᱚᱡ ᱟᱠᱟᱱᱟ᱾ ᱦᱟᱣᱲᱟ ᱠᱷᱚᱱ ᱦᱚᱨᱤᱫᱮᱵᱽᱯᱩᱨ ᱛᱮ ᱥᱮᱱᱚᱜ ᱚᱱᱟ ᱵᱟᱥ ᱫᱚ ᱥᱟᱢᱲᱟᱣ ᱫᱟᱲᱮ ᱟᱫ ᱠᱮᱫ ᱠᱷᱟᱱ ᱫᱟᱨᱮ ᱨᱮ ᱛᱟᱹᱠᱤᱡ ᱮᱱ ᱨᱮ ᱱᱚᱣᱟ ᱵᱮᱜᱷᱚᱴᱚᱱ ᱫᱚ ᱦᱩᱭᱟ᱾ ᱵᱟᱥ ᱰᱨᱟᱭᱵᱷᱟᱨ ᱢᱚᱝᱜᱚᱞ ᱯᱟᱱᱰᱮᱣᱟᱜ ᱩᱢᱮᱨ ᱫᱚ 44 ᱥᱮᱨᱢᱟ ᱛᱟᱦᱮᱸ ᱠᱟᱱᱟ᱾ ᱚᱲᱟᱜ ᱛᱟᱭ ᱫᱚ ᱯᱷᱚᱞᱛᱟ ᱨᱮᱭᱟᱜ ᱵᱟᱹᱧᱪᱤᱵᱟᱹᱴᱤ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ আকাশবাণী কলকাতা। অনুষ্ঠান শুনছেন একযোগে গীতাঞ্জলি এফএম রেইনবো এবং ডিটিএইচ বাংলা পরিষেবায়। এখন শুনবেন সাঁওতালি অনুষ্ঠান। ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱜᱳᱵᱤᱱᱫᱚ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱪᱷᱟᱹᱴᱭᱟᱹᱨ ᱫᱚᱝ ᱥᱮᱨᱮᱧ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫᱟ᱾ ᱱᱚᱣᱟ ᱛᱟᱭᱚᱢ ᱟᱸᱡᱚᱢ ᱛᱟᱵᱚᱱ ᱯᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱚᱦᱚᱛᱟᱱ ᱥᱤᱨᱡᱟᱹᱣ ᱫᱟᱲᱮ ᱜᱮ ᱫᱷᱚᱱ, ᱱᱚᱣᱟ ᱵᱟᱵᱚᱛ ᱛᱮ ᱱᱚᱵᱤᱱ ᱵᱮᱥᱨᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱛᱮᱦᱮᱧ ᱫᱚ ᱯᱚᱱᱰᱤᱛ ᱢᱩᱨᱢᱩᱣᱟᱜ ᱜᱟᱭᱟᱱ ᱯᱚᱛᱚᱵ ᱫᱟᱲᱮ ᱜᱮ ᱫᱷᱚᱱ ᱪᱮᱛᱟᱱ ᱨᱮ ᱜᱟᱞᱢᱟᱨᱟᱣ ᱞᱟᱹᱜᱤᱫ ᱱᱮᱣᱛᱟ ᱠᱟᱛᱮᱫ ᱟᱹᱜᱩ ᱦᱩᱭ ᱟᱠᱟᱱᱟ ᱯᱚᱱᱰᱤᱛ ᱢᱩᱨᱢᱩ ᱨᱮᱱ ᱢᱤᱫ ᱪᱮᱞᱟ ᱢᱟᱱᱚᱛᱟᱱ ᱱᱚᱵᱤᱱ ᱵᱮᱥᱨᱟ᱾ ᱵᱮᱥᱨᱟ ᱜᱚᱢᱠᱮ, ᱢᱟ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱟᱨᱦᱚᱸ ᱡᱚᱦᱟᱨ ᱜᱮ᱾ ᱵᱮᱥᱨᱟ ᱜᱚᱢᱠᱮ, ᱯᱚᱱᱰᱤᱛ ᱢᱩᱨᱢᱩ ᱫᱚ ᱥᱟᱱᱟᱢ ᱠᱚᱜᱮ ᱵᱚᱱ ᱵᱟᱰᱟᱭᱟ ᱚᱞᱪᱤᱠᱤ ᱟᱠᱷᱚᱨ ᱨᱤᱱᱤᱡ ᱥᱤᱥᱤᱨᱡᱟᱹᱣᱤᱡ ᱠᱟᱱᱟᱭ, ᱢᱮᱱᱠᱷᱟᱱ ᱥᱟᱶ ᱥᱟᱶᱛᱮ ᱩᱱᱤ ᱫᱚ ᱜᱟᱭᱟᱱ ᱯᱚᱛᱚᱵ ᱦᱚᱸᱭ ᱚᱞ ᱟᱠᱟᱫᱟ᱾ ᱮᱱᱠᱷᱟᱱ ᱟᱭᱟᱜ ᱜᱟᱭᱟᱱ ᱯᱚᱛᱚᱵ ᱠᱚᱫᱚ ᱚᱠᱟ ᱚᱠᱟ ᱠᱟᱱᱟ, ᱚᱱᱟ ᱞᱟᱹᱭ ᱟᱵᱚᱱ ᱢᱮ᱾ ᱯᱟᱹᱦᱤᱞ ᱩᱛᱟᱹᱨ ᱨᱮᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱚᱨᱮᱥ ᱩᱛᱟᱹᱨ ᱜᱟᱭᱟᱱ ᱵᱤᱫᱩ ᱪᱟᱸᱫᱟᱱ᱾ ᱤᱱᱟᱹ ᱛᱟᱭᱚᱢ ᱛᱮᱱᱟᱜ ᱯᱚᱛᱚᱵ ᱛᱟᱭ ᱫᱚ? ᱤᱱᱟᱹ ᱛᱟᱭᱚᱢ ᱨᱮᱱᱟᱜ ᱜᱟᱭᱟᱱ ᱯᱚᱛᱚᱵ ᱫᱚ ᱠᱷᱮᱨᱣᱟᱞ ᱵᱤᱨ᱾ ᱛᱮᱦᱮᱧ ᱱᱚᱜᱼᱚᱭ ᱫᱟᱲᱮ ᱜᱮ ᱫᱷᱚᱱ, ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷᱟᱜ ᱛᱮᱥᱟᱨ ᱫᱷᱟᱣᱟᱜ ᱜᱟᱭᱟᱱ ᱯᱩᱛᱷᱤ ᱠᱟᱱ ᱛᱟᱭᱟ᱾ 1944 ᱥᱟᱞ ᱨᱮ ᱱᱚᱣᱟ ᱜᱟᱭᱟᱱ ᱯᱩᱛᱷᱤ ᱫᱚ ᱫᱟᱲᱮ ᱜᱮ ᱫᱷᱚᱱ᱾ ᱫᱟᱲᱮ ᱜᱮ ᱫᱷᱚᱱ ᱟᱠᱚ ᱫᱤᱥᱚᱢ ᱨᱮᱱᱟᱜ ᱟᱛᱳ ᱵᱚᱱᱛᱚᱲᱤ, ᱟᱪᱪᱷᱟ, ᱚᱸᱰᱮ ᱩᱫᱩᱜ ᱦᱚᱪᱚ ᱞᱮᱫ ᱛᱟᱦᱮᱸ ᱠᱟᱱᱮ᱾ ᱯᱳᱭᱞᱳ ᱛᱮ᱾ ᱯᱳᱭᱞᱳ ᱛᱮ᱾ ᱚᱱᱟ ᱩᱫᱩᱜ ᱦᱚᱪᱚ ᱠᱮᱫ ᱠᱷᱟᱱ ᱫᱤᱥᱚᱢ ᱨᱮᱱ ᱦᱚᱲ ᱠᱚ ᱠᱷᱚᱡᱽ ᱠᱮᱫᱟ ᱠᱚ ᱩᱫᱩᱜ ᱞᱟᱹᱜᱤᱫ ᱛᱮ᱾ ᱱᱚᱣᱟ ᱫᱟᱲᱮ ᱜᱮ ᱫᱷᱚᱱ ᱩᱱᱨᱮ ᱩᱱᱤ ᱫᱚ ᱵᱟᱨᱭᱟ ᱯᱟᱨᱴ ᱛᱮ, 1965 ᱥᱟᱞ ᱨᱮᱫᱚ ᱵᱟᱱᱟᱨ ᱯᱟᱨᱴ ᱜᱮ ᱮᱢ ᱠᱮᱫᱟᱭ᱾ ᱟᱪᱪᱷᱟ᱾ ᱱᱤᱛ ᱡᱟᱦᱟᱸ ᱫᱟᱲᱮ ᱜᱮ ᱫᱷᱚᱱ ᱵᱚᱱ ᱧᱮᱞᱮᱫᱼᱟ ᱯᱩᱛᱷᱤ ᱟᱠᱟᱨ ᱛᱮ, ᱱᱚᱣᱟ ᱫᱚ ᱵᱟᱱᱟᱨ ᱯᱟᱨᱴ ᱢᱤᱫ ᱴᱷᱮᱱ ᱜᱮᱭᱟ᱾ ᱦᱮᱸ, ᱢᱤᱫ ᱴᱷᱮᱱ ᱜᱮ ᱱᱚᱣᱟ ᱫᱚ᱾ ᱢᱤᱫ ᱴᱷᱮᱱ ᱜᱮ᱾ ᱦᱮᱸ᱾ ᱤᱱᱟᱹ ᱛᱟᱭᱚᱢ ᱢᱩᱪᱟᱹᱫ ᱡᱟᱦᱟᱸ ᱜᱟᱭᱟᱱ ᱯᱩᱛᱷᱤ ᱛᱟᱭ, ᱚᱱᱟ ᱫᱚ ᱥᱤᱫᱩ ᱠᱟᱹᱱᱦᱩ ᱥᱟᱱᱛᱟᱞ ᱦᱩᱞ᱾ ᱚᱱᱟ ᱯᱩᱛᱷᱤ ᱨᱮᱱᱟᱜ ᱠᱟᱹᱦᱱᱤ ᱛᱮᱫ ᱟᱹᱰᱤ ᱠᱷᱟᱴᱚ ᱢᱟᱪᱷᱟᱛᱮ ᱠᱟᱹᱴᱤᱡ ᱞᱟᱹᱭ ᱟᱵᱚᱱ ᱢᱮ᱾ ᱦᱮᱸ, ᱱᱚᱣᱟ ᱨᱮᱱᱟᱜ ᱠᱟᱹᱦᱱᱤ ᱫᱚ ᱱᱚᱝᱠᱟ᱾ ᱫᱤᱱᱩ ᱢᱤᱫ ᱨᱮᱸᱜᱮᱡ ᱦᱚᱯᱚᱱ, ᱟᱡ ᱵᱟᱵᱟᱣᱟᱜ ᱥᱤᱠᱷᱟᱹᱣ ᱛᱮ ᱥᱚᱛ ᱪᱩᱨᱤᱛ ᱨᱮᱭᱟᱜ ᱦᱚᱨᱮ ᱯᱟᱸᱡᱟ ᱞᱮᱫᱟ᱾ ᱫᱤᱱᱩ ᱟᱡ ᱵᱟᱵᱟᱣᱟᱜ ᱚᱛ ᱦᱟᱥᱟ ᱪᱮ ᱡᱟᱦᱟᱱ ᱫᱷᱚᱱ ᱜᱮ ᱵᱟᱝ ᱛᱟᱦᱮᱸ ᱠᱟᱱᱟ᱾ ᱩᱱᱤ ᱫᱤᱱᱩ ᱛᱮᱡ ᱟᱹᱰᱤ ᱮ ᱫᱩᱞᱟᱹᱲᱮᱭᱟ᱾ ᱟᱨ ᱚᱛ ᱦᱟᱥᱟ ᱠᱚᱭ ᱧᱟᱢ ᱟᱭᱟ ᱢᱮᱱᱛᱮᱭ ᱢᱮᱱ ᱞᱮᱫᱼᱟ᱾ ᱢᱮᱱᱠᱷᱟᱱ ᱟᱹᱣᱨᱤ ᱨᱮᱜᱮ ᱨᱩᱣᱟᱹᱜ ᱮ ᱯᱟᱲᱟᱣ ᱮᱱᱟ᱾ ᱟᱫᱚ ᱜᱩᱡᱩᱜ ᱡᱚᱦᱚᱜ ᱫᱚ ᱫᱤᱱᱩᱭ ᱞᱟᱹᱭ ᱚᱴᱚᱣᱟᱫᱮᱭᱟ, ᱢᱮᱛᱟᱫᱮᱭᱟᱭ, "ᱫᱟᱲᱮ ᱜᱮ ᱛᱟᱵᱚ ᱟᱵᱚᱣᱟᱜ ᱫᱷᱚᱱ ᱫᱚ, ᱟᱨ ᱫᱟᱲᱮ ᱫᱚ ᱥᱚᱛ ᱪᱩᱨᱤᱛ ᱪᱮᱛᱟᱱ ᱨᱮᱜᱮ ᱢᱮᱱᱟᱜᱼᱟ᱾ ᱚᱱᱟ ᱫᱟᱲᱮ ᱜᱮ ᱡᱚᱛᱚᱱ ᱫᱚᱦᱚᱭ ᱢᱮ᱾" ᱫᱤᱱᱩ ᱚᱱᱟ ᱟᱸᱡᱚᱢ ᱠᱟᱛᱮ ᱢᱮᱫ ᱫᱟᱜ ᱡᱚᱨᱚᱜ ᱛᱩᱞᱩᱡ ᱮ ᱵᱟᱹᱠ ᱞᱮᱫᱼᱟ, "ᱥᱚᱛ ᱪᱩᱨᱤᱛ ᱨᱮᱭᱟᱜ ᱦᱚᱨᱮ ᱛᱟᱲᱟᱢ ᱜᱮᱭᱟ, ᱟᱨ ᱮᱴᱟᱜ ᱦᱚᱨᱮ ᱛᱟᱲᱟᱢ ᱞᱮᱠᱷᱟᱱ ᱰᱷᱤᱝᱠᱤ ᱞᱮᱠᱟᱱ ᱯᱟᱯ ᱧᱩᱨᱟᱭ ᱢᱟ" ᱢᱮᱱᱛᱮ᱾ ᱟᱡ ᱵᱟᱵᱟ ᱦᱚᱸ ᱟᱫᱚᱭ ᱛᱷᱩᱢ ᱟᱫᱮᱭᱟ, ᱢᱮᱛᱟᱫᱮᱭᱟᱭ, "ᱫᱤᱲᱢᱤ ᱞᱮᱠᱟᱱ ᱫᱷᱚᱨᱚᱢ ᱜᱮ ᱧᱩᱨᱟᱢ ᱢᱟ᱾" ᱫᱤᱱᱩ ᱟᱡ ᱵᱟᱵᱟᱭ ᱜᱚᱡ ᱮᱱᱟ᱾ ᱫᱤᱱᱩ ᱠᱟᱥᱢᱟᱨ ᱢᱟᱹᱡᱷᱤ ᱚᱲᱟᱜ ᱨᱮ ᱠᱟᱹᱢᱤᱭ ᱠᱷᱚᱸᱡᱟᱭᱮᱱᱟ᱾ ᱥᱚᱛ ᱪᱩᱨᱤᱛ ᱨᱮᱭᱟᱜ ᱦᱚᱨ ᱜᱮᱭ ᱯᱟᱸᱡᱟ ᱠᱮᱫᱟ ᱟᱨ ᱠᱟᱹᱢᱤ ᱨᱮ ᱢᱚᱱ ᱮ ᱫᱚᱦᱚ ᱠᱮᱫᱟ᱾ ᱫᱤᱱᱩ ᱟᱸᱰᱤᱡ ᱮ ᱞᱟᱹᱜᱤᱫ ᱠᱩᱲᱤ ᱠᱚ ᱟᱹᱰᱤ ᱞᱮᱠᱟ ᱠᱚ ᱪᱷᱩᱴᱟᱹᱣ ᱞᱮᱱᱟ, ᱢᱮᱱᱠᱷᱟᱱ ᱫᱤᱱᱩ ᱵᱟᱭ ᱟᱸᱰᱤᱡ ᱞᱮᱱᱟ᱾ ᱚᱱᱠᱟ ᱜᱮ ᱥᱚᱛ ᱪᱩᱨᱤᱛ ᱨᱮᱭᱟᱜ ᱦᱚᱨ ᱯᱟᱸᱡᱟ ᱠᱟᱛᱮ ᱜᱮᱭ ᱛᱟᱦᱮᱸᱭᱮᱱᱟ᱾ ᱫᱤᱱᱩᱣᱟᱜ ᱜᱩᱱ ᱧᱮᱞᱛᱮ ᱠᱟᱥᱢᱟᱨ ᱢᱟᱹᱡᱷᱤ ᱦᱚᱯᱚᱱ ᱮᱨᱟ ᱫᱩᱜᱤ, ᱵᱚᱸᱜᱟ ᱞᱮᱠᱟᱱ ᱠᱩᱲᱤ, ᱚᱠᱚᱭ ᱞᱟᱹᱜᱤᱫ ᱜᱮ ᱟᱹᱰᱤ ᱟᱹᱰᱤ ᱯᱮᱲᱟ ᱠᱚ ᱟᱹᱪᱩᱨᱚᱜ ᱠᱟᱱ ᱛᱟᱦᱮᱸ, ᱩᱱᱤ ᱦᱚᱸ ᱫᱤᱱᱩ ᱴᱷᱮᱱ ᱢᱚᱱᱮ ᱫᱟᱹᱲ ᱚᱪᱚ ᱠᱮᱫᱟ᱾ ᱚᱠᱚᱭ ᱯᱮᱲᱟ ᱦᱚᱸ ᱵᱟᱭ ᱠᱩᱥᱤᱭᱟᱫ ᱠᱚᱣᱟ᱾ ᱫᱤᱱᱩ ᱫᱚ ᱵᱟᱹᱦᱩ ᱠᱚᱫᱚ ᱵᱟᱭ ᱧᱟᱢ ᱠᱟᱱ ᱛᱟᱦᱮᱸ ᱠᱟᱱᱟ᱾ ᱢᱮᱱᱢᱟ ᱪᱟᱸᱫᱚ ᱨᱮᱭᱟᱜ ᱠᱟᱛᱷᱟ, ᱢᱤᱫ ᱥᱮᱨᱢᱟ ᱯᱩᱨᱟᱹᱣ ᱛᱮᱜᱮ ᱜᱷᱚᱴᱚᱱ ᱠᱚ ᱱᱚᱝᱠᱟ ᱦᱩᱭ ᱤᱫᱤᱭᱮᱱᱟ, ᱫᱤᱱᱩ ᱦᱚᱸ ᱵᱟᱭ ᱛᱷᱤᱛ ᱟᱱᱟ᱾ ᱟᱡ ᱵᱟᱵᱟᱭ ᱛᱷᱩᱢ ᱞᱮᱫ ᱞᱮᱠᱟᱜᱮ ᱫᱤᱲᱢᱤ ᱞᱮᱠᱟᱱ ᱫᱷᱚᱨᱚᱢ ᱜᱮ ᱧᱩᱨ ᱟᱫᱮᱭᱟ᱾ ᱱᱚᱰᱮ ᱡᱚᱠᱷᱚᱱ ᱫᱤᱱᱩ ᱴᱷᱮᱱ ᱫᱩᱜᱤ ᱡᱟᱶᱟᱭᱚᱜ ᱮ ᱠᱷᱚᱡᱚᱜ ᱠᱟᱱᱟ, ᱩᱱᱨᱮ ᱫᱤᱱᱩᱭ ᱦᱩᱫᱤᱥ ᱞᱮᱫᱟᱭ ᱡᱮ ᱤᱧ ᱛᱚ ᱠᱟᱹᱢᱤ ᱡᱚᱝ ᱦᱚᱲ, ᱫᱤᱱᱩ ᱛᱟᱠᱚ ᱴᱷᱮᱱ ᱠᱟᱹᱢᱤ ᱠᱟᱛᱮ ᱜᱤᱧ ᱡᱚᱢᱮᱫᱼᱟ ᱟᱨ ᱫᱩᱜᱤ ᱛᱟᱠᱚ ᱴᱷᱮᱱ ᱠᱟᱹᱢᱤ ᱠᱟᱛᱮᱧ ᱡᱚᱢᱮᱫᱼᱟ, ᱟᱨ ᱫᱩᱜᱤ ᱡᱩᱫᱤ ᱤᱧ ᱴᱷᱮᱱᱮ ᱡᱟᱶᱟᱭᱚᱜ ᱠᱷᱟᱱ ᱤᱧ ᱫᱚ ᱡᱚᱢᱟᱜ ᱦᱚᱸ ᱵᱟᱹᱧ ᱧᱟᱢᱟ ᱟᱨ ᱵᱮᱥ ᱦᱚᱸ ᱵᱟᱠᱚ ᱢᱤᱛᱟᱹᱧᱟ᱾ ᱚᱱᱟᱛᱮᱭ ᱵᱟᱝ ᱞᱮᱫᱼᱟ᱾ ᱟᱪᱪᱷᱟ᱾ ᱫᱤᱱᱩ᱾ ᱚᱱᱟ ᱵᱟᱝ ᱠᱮᱫ ᱠᱷᱟᱱ ᱫᱩᱜᱤ ᱦᱚᱸ ᱥᱚᱛ ᱪᱩᱨᱤᱛ ᱨᱮᱱ ᱠᱩᱲᱤ ᱠᱟᱱ ᱜᱮᱭᱟᱭ᱾ ᱚᱱᱟᱛᱮ ᱩᱱᱤ ᱵᱤᱪᱷᱚᱠ ᱛᱮ ᱡᱟᱞᱟ ᱯᱩᱠᱷᱨᱤ ᱫᱟᱜ ᱨᱮ ᱩᱱᱩᱢ ᱜᱩᱡᱩᱜ ᱮ ᱟᱬᱜᱚ ᱞᱮᱱᱟᱭ᱾ ᱟᱪᱪᱷᱟ᱾ ᱦᱚᱴᱚᱜ ᱛᱮ ᱫᱟᱜ ᱛᱮ ᱟᱬᱜᱚ ᱠᱟᱛᱮ ᱩᱸᱵᱩᱜ ᱩᱸᱵᱩᱜᱚᱜ ᱡᱚᱦᱚᱜ ᱫᱤᱱᱩ ᱫᱚ ᱧᱤᱨ ᱠᱷᱟᱸᱡᱚ ᱠᱟᱛᱮ ᱫᱩᱜᱤ ᱚᱣᱟᱨ ᱨᱟᱠᱟᱵ ᱟᱠᱟᱱᱟ᱾ ᱩᱱᱨᱮ ᱫᱩᱜᱤ ᱫᱤᱱᱩᱭ ᱵᱟᱹᱠ ᱦᱚᱪᱚ ᱞᱮᱫᱮᱭᱟ, "ᱢᱟ, ᱟᱢ ᱫᱚ ᱟᱢᱤᱡ ᱠᱟᱹᱱᱟᱹᱧ ᱢᱮᱱᱛᱮ ᱢᱮᱱ ᱢᱮ, ᱚᱱᱟ ᱵᱟᱢ ᱢᱮᱱ ᱞᱮᱠᱷᱟᱱ ᱤᱧ ᱫᱩᱧ ᱩᱱᱩᱢ ᱜᱚᱡ ᱦᱚᱪᱚᱣᱟᱱ᱾" ᱟᱪᱪᱷᱟ᱾ ᱫᱤᱱᱩ ᱚᱱᱟᱛᱮ ᱢᱚᱬᱮ ᱫᱷᱟᱣ ᱤᱧᱤᱡ, ᱤᱧᱤᱡ, ᱵᱟᱹᱠ ᱦᱚᱪᱚ ᱞᱮᱫᱮᱭᱟ᱾ ᱠᱟᱛᱮ ᱵᱟᱹᱠ ᱦᱚᱪᱚ ᱞᱮᱫᱮᱭᱟᱭ᱾ ᱠᱟᱥᱢᱟᱨ ᱢᱟᱹᱡᱷᱤ ᱦᱚᱯᱚᱱ ᱮᱨᱟ ᱫᱩᱜᱤ ᱚᱱᱠᱟᱱ ᱱᱟᱯᱟᱭ ᱠᱩᱲᱤ ᱫᱤᱱᱩᱭᱤᱡ ᱵᱟᱹᱦᱩᱭ ᱦᱩᱭᱮᱱᱟ᱾ ᱫᱮᱥ ᱯᱟᱨᱜᱟᱱᱟ ᱚᱠᱚᱭ ᱜᱮ ᱫᱩᱜᱤᱭᱮ ᱫᱩᱥᱟᱹᱣ ᱞᱮᱫᱮᱭᱟ ᱟᱨ ᱤᱛᱩᱫ ᱟᱭ ᱨᱮᱭᱟᱜ ᱮ ᱢᱮᱱ ᱞᱮᱫᱟ, ᱩᱱᱤᱭᱟᱜ ᱦᱚᱨᱚᱯ ᱯᱮᱨᱮᱡ ᱴᱟᱠᱟ ᱟᱨ ᱥᱟᱡᱽ ᱠᱚ ᱫᱤᱱᱩ ᱛᱤᱠᱤᱱᱟᱜ ᱦᱩᱭ ᱮᱱᱟ᱾ ᱟᱨ ᱨᱟᱡᱽ ᱥᱚᱨᱠᱟᱨ ᱯᱟᱦᱴᱟ ᱠᱷᱚᱱ ᱦᱚᱸ ᱵᱤᱨ ᱵᱟᱦᱟᱫᱩᱨ ᱯᱚᱫᱽ ᱠᱤᱱ ᱧᱟᱢ ᱠᱮᱫᱟ᱾ ᱨᱟᱡᱽ ᱫᱚᱨᱵᱟᱨ ᱨᱮᱠᱤᱱ ᱫᱩᱲᱩᱵ ᱮᱱᱟ᱾ ᱫᱤᱱᱩ ᱢᱤᱫ ᱢᱟᱨᱟᱝ ᱦᱚᱲᱮ ᱦᱩᱭ ᱮᱱᱟ᱾ ᱦᱮᱸ, ᱱᱤᱭᱟᱹ ᱦᱩᱭᱩᱜ ᱠᱟᱱᱟ ᱠᱷᱟᱴᱚ ᱢᱟᱪᱷᱟᱛᱮ ᱜᱟᱭᱟᱱ ᱨᱮᱱᱟᱜ ᱠᱟᱹᱦᱱᱤ ᱛᱮᱫ᱾ ᱟᱪᱪᱷᱟ, ᱚᱱᱟ ᱫᱟᱲᱮ ᱜᱮ ᱫᱷᱚᱱ ᱯᱚᱛᱚᱵ ᱨᱮᱱᱟᱜ ᱯᱚᱱᱰᱤᱛ ᱢᱩᱨᱢᱩᱣᱟᱜ ᱡᱚᱥ ᱫᱚ ᱪᱮᱫ ᱛᱟᱦᱮᱸ ᱠᱟᱱᱟ? ᱡᱩᱜᱽ ᱟᱹᱨᱩ ᱯᱷᱮᱨᱟᱜ ᱠᱟᱱᱟ᱾ ᱮᱴᱟᱜ ᱡᱟᱹᱛᱤ ᱠᱚ ᱞᱮᱠᱟ ᱟᱵᱚ ᱦᱚᱲ ᱡᱟᱹᱛᱤ ᱦᱚᱸ ᱱᱩᱠᱩ ᱡᱩᱣᱟᱹᱱ ᱠᱚ ᱚᱠᱟ ᱞᱮᱠᱟᱜ ᱟᱠᱚ ᱟᱹᱠᱷᱤᱨ ᱫᱤᱱ ᱨᱮ, ᱱᱚᱣᱟ ᱦᱩᱫᱤᱥ ᱠᱟᱛᱮ ᱧᱮᱞ ᱞᱮᱫᱟᱭ᱾ ᱟᱪᱪᱷᱟ᱾ ᱛᱟᱦᱞᱮ ᱟᱵᱚ ᱦᱚᱲ ᱥᱚᱢᱟᱡᱽ ᱨᱮᱱ ᱥᱮ ᱥᱟᱶᱛᱟ ᱨᱮᱱ ᱠᱚ ᱡᱩᱣᱟᱹᱱ ᱠᱚᱦᱚᱸ, ᱠᱩᱲᱤ ᱠᱚᱲᱟ ᱠᱚ, ᱛᱟᱦᱞᱮ ᱫᱚᱨᱭᱟ ᱨᱮᱠᱚ ᱩᱱᱩᱢ ᱜᱩᱡᱩᱜᱼᱟ ᱠᱤ? ᱚᱱᱟ ᱦᱩᱫᱤᱥ ᱟᱠᱚ ᱞᱟᱹᱜᱤᱫ ᱛᱮ ᱱᱚᱣᱟ ᱫᱟᱲᱮ ᱜᱮ ᱫᱷᱚᱱ ᱫᱚ ᱜᱟᱭᱟᱱ ᱛᱟᱞᱟᱛᱮ ᱚᱞ ᱠᱮᱫᱟᱭ ᱟᱨᱮ ᱩᱫᱩᱜ ᱦᱚᱪᱚ ᱟᱠᱟᱫᱟ᱾ ᱟᱨ ᱱᱚᱣᱟ ᱫᱟᱲᱮ ᱜᱮ ᱫᱷᱚᱱ ᱮᱴᱟᱜ ᱮᱴᱟᱜ ᱯᱟᱹᱨᱥᱤ ᱨᱮᱱ ᱦᱚᱲ ᱦᱚᱸ ᱡᱩᱫᱤ ᱠᱚ ᱧᱮᱞ ᱠᱮᱭᱟ, ᱮᱸᱰᱮᱠᱷᱟᱱ ᱡᱩᱵᱚ ᱥᱚᱠᱛᱤ ᱡᱟᱦᱟᱸ, ᱱᱚᱣᱟ ᱢᱤᱫᱴᱮᱱ ᱦᱚᱨ ᱠᱚ ᱧᱟᱢ ᱫᱟᱲᱮᱭᱟᱜᱼᱟ ᱱᱤᱛᱟᱜ ᱡᱩᱜᱽ ᱨᱮᱦᱚᱸ᱾ ᱢᱟᱱᱮ, ᱟᱪᱪᱷᱟ, ᱦᱚᱸ ᱚᱱᱟ ᱜᱟᱭᱟᱱ ᱯᱩᱛᱷᱤ ᱫᱚ, ᱱᱚᱣᱟ ᱫᱚ ᱚᱠᱟ ᱛᱷᱚᱠ ᱨᱮᱱᱟᱜ ᱟᱵᱚ ᱜᱟᱭᱟᱱ ᱯᱩᱛᱷᱤ ᱵᱚᱱ ᱢᱮᱱ ᱫᱟᱲᱮᱭᱟᱜᱼᱟ? ᱱᱚᱣᱟ ᱫᱚ ᱢᱮᱱᱟᱜ ᱛᱟᱵᱚᱱᱟ ᱡᱮᱢᱚᱱ ᱜᱩᱨᱩ ᱜᱚᱢᱠᱮ ᱚᱞᱟᱜ ᱱᱟᱜᱟᱢᱤᱭᱟᱹ ᱜᱟᱭᱟᱱ ᱥᱤᱫᱩ ᱠᱟᱹᱱᱦᱩ, ᱥᱟᱱᱛᱟᱞ ᱦᱩᱞ᱾ ᱢᱟᱨᱮ ᱩᱛᱟᱹᱨ ᱠᱟᱹᱦᱱᱤ ᱨᱮᱭᱟᱜ ᱵᱟᱝᱞᱟᱛᱮ ᱯᱳᱣᱨᱟᱱᱤᱠ ᱡᱟᱦᱟᱸ ᱠᱚ ᱢᱮᱛᱟᱜᱼᱟ, ᱵᱤᱫᱩ ᱪᱟᱸᱫᱟᱱ᱾ ᱠᱷᱮᱨᱣᱟᱞ ᱵᱤᱨ᱾ ᱱᱚᱣᱟ ᱫᱚ ᱥᱟᱶᱛᱟᱨᱤ ᱥᱮ ᱥᱚᱢᱟᱡᱟᱹᱨᱤ ᱜᱟᱭᱟᱱ ᱠᱟᱱᱟ, ᱫᱟᱲᱮ ᱜᱮ ᱫᱷᱚᱱ ᱫᱚ᱾ ᱯᱚᱱᱰᱤᱛ ᱢᱩᱨᱢᱩ ᱟᱡ ᱱᱤᱡᱮ ᱛᱮᱫ ᱛᱮᱜᱮ ᱚᱱᱟ ᱡᱟᱦᱟᱱ ᱪᱚᱨᱤᱛ ᱠᱚᱨᱮ ᱚᱵᱷᱤᱱᱚᱭ ᱛᱟᱦᱮᱱ ᱥᱮ ᱩᱱᱤ ᱰᱟᱭᱨᱮᱠᱴᱟᱨ ᱞᱮᱠᱟᱛᱮ ᱛᱟᱦᱮᱸ ᱠᱟᱱᱟ, ᱚᱱᱟ ᱵᱟᱵᱚᱫ ᱛᱮᱢ ᱞᱟᱹᱭ ᱞᱮᱠᱷᱟᱱ? ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱡᱟᱦᱟᱸ ᱥᱮᱱ ᱵᱟᱲᱟ ᱠᱟᱛᱮᱫ, ᱜᱟᱞᱢᱟᱨᱟᱣ ᱠᱟᱛᱮᱫ ᱵᱟᱰᱟᱭ ᱟᱠᱟᱱᱟ, ᱨᱟᱭᱨᱚᱝᱯᱩᱨ ᱨᱮ, ᱵᱟᱨᱤᱯᱟᱫᱟ ᱨᱮ, ᱟᱡᱟᱜ ᱚᱲᱟᱜ ᱨᱮᱦᱚᱸ ᱱᱚᱣᱟ ᱢᱮᱱᱮᱠ ᱱᱚᱣᱟ ᱚᱞᱪᱤᱠᱤ ᱴᱨᱮᱱᱤᱝ ᱤᱫᱤ ᱠᱟᱛᱮ ᱟᱡ ᱜᱮ ᱯᱚᱱᱰᱤᱛ, ᱟᱞᱮ ᱫᱚ ᱪᱷᱟᱛᱨᱚ᱾ ᱩᱱᱨᱮ ᱜᱟᱭᱟᱱ ᱨᱮᱱᱟᱜ ᱠᱟᱛᱷᱟ ᱠᱚᱦᱚᱸᱭ ᱨᱚᱲ ᱟᱠᱟᱫᱟ᱾ ᱩᱱᱨᱮ ᱢᱮᱱ ᱟᱠᱟᱫᱟᱭ ᱡᱮ ᱰᱷᱮᱨ ᱛᱮᱫ ᱫᱚ ᱵᱤᱫᱩ ᱪᱟᱸᱫᱟᱱ ᱨᱮᱜᱮ ᱟᱡ ᱦᱚᱸᱭ ᱩᱫᱩᱜ ᱟᱠᱟᱫᱟ ᱜᱟᱭᱟᱱ ᱠᱟᱛᱮ᱾ ᱟᱨ ᱢᱤᱫᱴᱮᱱ ᱰᱟᱭᱨᱮᱠᱴᱚᱨ ᱞᱮᱠᱟᱛᱮ ᱛᱟᱦᱮᱸ ᱠᱟᱱᱟᱭ ᱡᱮ ᱚᱠᱟ ᱞᱮᱠᱟᱛᱮ ᱚᱠᱟ ᱴᱷᱮᱱ ᱫᱚ ᱠᱟᱛᱷᱟ ᱠᱚ ᱡᱩᱴᱤᱡᱟᱜ ᱦᱩᱭᱩᱜᱼᱟ ᱟᱨ ᱵᱟᱹᱲᱛᱤ ᱠᱟᱱ ᱠᱷᱟᱱ ᱚᱱᱟ ᱫᱚ ᱢᱩᱪᱷᱟᱹᱣ ᱠᱟᱜ ᱦᱩᱭᱩᱜᱼᱟ, ᱮᱠᱫᱚᱢ ᱠᱷᱮᱨᱣᱟᱞ ᱵᱤᱨ ᱫᱷᱟᱹᱨᱤᱡ᱾ ᱤᱱᱟᱹ ᱛᱟᱭᱚᱢ ᱫᱟᱲᱮ ᱜᱮ ᱫᱷᱚᱱ ᱨᱮᱫᱚ ᱵᱟᱝ ᱮ ᱩᱫᱩᱜ ᱟᱠᱟᱫᱟ ᱢᱮᱱᱛᱮ ᱵᱟᱰᱟᱭᱟᱹᱧ ᱤᱧ ᱫᱚ, ᱟᱭᱟᱜ ᱜᱩᱨᱩ ᱜᱚᱢᱠᱮᱭᱟᱜ ᱠᱟᱛᱷᱟ ᱞᱮᱠᱟ ᱛᱮᱜᱮ᱾ ᱩᱱᱤ ᱫᱚ ᱰᱟᱭᱨᱮᱠᱴᱚᱨ ᱞᱮᱠᱟ ᱛᱮᱜᱮ, ᱢᱟᱱᱮ ᱧᱮᱧᱮᱞᱤᱡ ᱞᱮᱠᱟ ᱛᱮᱜᱮ ᱛᱟᱦᱮᱸ ᱠᱟᱱᱟ᱾ ᱥᱮᱨᱮᱧ ᱞᱮᱠᱟ ᱠᱟᱛᱷᱟ ᱠᱚ᱾ ᱥᱟᱢᱟᱡᱤᱭᱟᱹ ᱥᱮ ᱥᱟᱶᱛᱟᱨᱤ ᱜᱟᱭᱟᱱ ᱨᱮᱫᱚ ᱥᱮᱨᱮᱧ ᱟᱛᱮᱫ ᱜᱮ ᱢᱮᱱᱟᱜᱼᱟ᱾ ᱟᱨ ᱟᱵᱚᱣᱟᱜ ᱟᱹᱰᱤ ᱩᱛᱟᱹᱨ ᱥᱟᱶᱛᱟ ᱨᱮᱱᱟᱜ ᱚᱠᱟ ᱥᱮᱨᱮᱧ ᱠᱚ, ᱚᱱᱟ ᱟᱛᱮᱫ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱜᱟᱭᱟᱱ ᱨᱮᱫᱚ ᱥᱮᱨᱮᱧ ᱢᱮᱱᱟᱜᱼᱟ᱾ ᱡᱮᱞᱮᱠᱟ ᱞᱟᱜᱽᱲᱮ ᱥᱮᱨᱮᱧ ᱢᱮᱱᱟᱜᱼᱟ᱾ ᱱᱚᱣᱟ ᱫᱟᱲᱮ ᱜᱮ ᱫᱷᱚᱱ ᱪᱩᱨᱤᱛ ᱨᱮᱱ ᱢᱤᱫ ᱟᱹᱰᱤ ᱨᱩᱥᱤᱠ ᱠᱚᱲᱟ, ᱩᱱᱤ ᱫᱚ ᱥᱩᱨᱟᱹᱭ ᱟᱜ ᱵᱷᱩᱢᱤᱠᱟ ᱠᱟᱱ ᱛᱟᱭᱟ᱾ ᱩᱱᱤ ᱥᱮᱨᱮᱧ ᱛᱮᱜᱮ ᱨᱟᱹᱥᱠᱟᱹ ᱦᱚᱪᱚ ᱠᱚᱣᱟᱭ᱾ ᱞᱟᱹᱴᱩ ᱵᱚᱦᱚᱜ ᱯᱮᱲᱟ ᱞᱟᱹᱴᱩ ᱜᱮᱠᱚ ᱢᱮᱫ-ᱟᱱ, ᱠᱚᱠᱚᱨ ᱞᱮᱠᱟ ᱞᱩᱸᱰᱩ ᱞᱩᱸᱰᱩ ᱵᱚᱛᱚᱨ ᱜᱮᱠᱚ ᱵᱮᱸᱜᱮᱫ᱾ ᱠᱚᱠᱚᱨ ᱞᱮᱠᱟ ᱞᱩᱸᱰᱩ ᱞᱩᱸᱰᱩ ᱵᱚᱛᱚᱨ ᱜᱮᱠᱚ ᱵᱮᱸᱜᱮᱫ᱾ ᱥᱟᱹᱨᱤ ᱦᱚᱸ ᱩᱱᱠᱩ ᱫᱚ ᱠᱚᱠᱚᱨ ᱞᱮᱠᱟ ᱜᱮ ᱫᱚ, ᱢᱟᱨᱥᱟᱞ ᱫᱚ ᱵᱟᱠᱚ ᱠᱩᱥᱤ, ᱧᱩᱛ ᱜᱮᱠᱚ ᱠᱩᱥᱤ᱾ ᱢᱟᱨᱥᱟᱞ ᱫᱚ ᱵᱟᱠᱚ ᱠᱩᱥᱤ, ᱧᱩᱛ ᱜᱮᱠᱚ ᱠᱩᱥᱤ᱾ ᱱᱚᱣᱟ ᱨᱮᱱᱟᱜ ᱢᱮᱱᱮᱛ ᱫᱚ ᱚᱠᱟ ᱞᱮᱠᱟ ᱟᱡ ᱮ ᱞᱟᱹᱭ ᱦᱚᱪᱚ ᱟᱠᱟᱫ? ᱱᱚᱣᱟ ᱫᱚ ᱫᱩᱜᱤ ᱡᱚᱠᱷᱚᱱ ᱯᱮᱲᱟ ᱠᱚ ᱧᱮᱧᱮᱞ ᱠᱚ ᱦᱮᱡ ᱟᱠᱟᱱᱟ, ᱥᱚᱢᱟᱡᱽ ᱨᱮ ᱥᱟᱨ ᱥᱟᱹᱜᱩᱱ ᱢᱮᱱᱟᱜᱼᱟ, ᱧᱮᱞ ᱧᱮᱯᱮᱞ ᱢᱮᱱᱟᱜᱼᱟ, ᱚᱱᱟ ᱞᱮᱠᱟᱛᱮ ᱫᱩᱜᱤ ᱧᱮᱧᱮᱞ ᱠᱚ ᱦᱮᱡ ᱟᱠᱟᱱᱟ ᱯᱟᱨᱜᱟᱱᱟ ᱦᱚᱯᱚᱱ ᱥᱮ ᱯᱟᱨᱜᱟᱱᱟ ᱯᱟᱦᱴᱟ ᱠᱷᱚᱱ, ᱯᱟᱨᱜᱟᱱᱟ ᱨᱮᱱ ᱦᱚᱯᱚᱱ ᱞᱟᱹᱜᱤᱫ᱾ ᱩᱱᱨᱮ ᱫᱩᱜᱤ ᱫᱚ ᱡᱮ ᱦᱚᱨᱚᱜ ᱵᱟᱸᱫᱮ ᱫᱚ ᱩᱱᱟᱹᱜ ᱫᱚ ᱡᱮ ᱥᱚᱱᱟ, ᱨᱩᱯᱟᱹ, ᱜᱚᱭᱱᱟ, ᱛᱤ ᱨᱮ, ᱡᱟᱸᱜᱟ ᱨᱮ, ᱵᱚᱦᱚᱜ ᱨᱮ, ᱢᱩ ᱨᱮ, ᱞᱩᱛᱩᱨ ᱨᱮ, ᱱᱚᱣᱟ ᱵᱟᱦᱟ ᱠᱷᱚᱱᱟᱝ ᱵᱷᱟᱶᱟᱨ ᱥᱟᱹᱜᱟᱹᱭ ᱥᱮᱫᱟᱭ ᱠᱷᱚᱱᱟᱝ ᱥᱟᱹᱨᱤ ᱜᱮᱭᱟ᱾ ᱱᱚᱣᱟ ᱧᱮᱞ ᱠᱟᱛᱮ ᱟᱹᱰᱤ ᱠᱚ ᱚᱯᱚᱢᱟᱱ ᱞᱮᱠᱟ ᱠᱚ ᱵᱩᱡᱷᱟᱹᱣ ᱠᱮᱫᱟ᱾ ᱩᱱᱨᱮ ᱫᱩᱜᱤ ᱫᱚᱠᱚ ᱫᱩᱥᱟᱹᱣ ᱠᱮᱫᱮᱭᱟ, ᱢᱮᱱᱮᱠ ᱫᱩᱜᱤ ᱛᱟᱠᱚ ᱠᱚ ᱫᱩᱥᱟᱹᱣ ᱦᱚᱪᱚᱭᱮᱱᱟ ᱡᱮ ᱱᱩᱠᱩᱣᱟᱜ ᱫᱚ ᱡᱚᱢᱟᱜ ᱧᱩᱣᱟᱜ ᱦᱚᱸ ᱵᱟᱹᱱᱩᱜ ᱟᱱᱟᱝ, ᱮᱠᱮᱱ ᱴᱷᱟᱴ ᱵᱟᱴ ᱜᱮᱛᱟ ᱠᱚ, ᱱᱚᱝᱠᱟ ᱫᱩᱜᱤ ᱫᱚ ᱵᱮᱥᱤᱡ ᱫᱚᱭ ᱵᱟᱝ ᱠᱟᱱᱟ ᱢᱮᱱᱛᱮ ᱠᱚ ᱫᱩᱥᱟᱹᱣ ᱠᱮᱫᱮᱭᱟ᱾ ᱫᱩᱜᱤ ᱟᱡ ᱵᱟᱵᱟ ᱟᱨ ᱫᱩᱜᱤ ᱟᱡ ᱜᱚ ᱥᱮ ᱟᱡ ᱟᱭᱳ ᱠᱤᱱ ᱠᱷᱟᱹᱯᱟᱹᱨᱤ ᱞᱮᱱ ᱛᱟᱦᱮᱸ ᱠᱟᱱ ᱡᱮ ᱵᱤᱴᱤ ᱫᱚ ᱟᱢ ᱜᱮ ᱵᱟᱢ ᱥᱟᱡᱟᱣ ᱞᱮᱫᱮᱭᱟ, ᱞᱩᱢᱟᱹᱝ ᱥᱟᱹᱲᱤ ᱛᱮ ᱵᱟᱢ ᱵᱟᱸᱫᱮ ᱞᱮᱫᱮᱭᱟ, ᱱᱩᱱᱟᱹᱜ ᱥᱚᱱᱟ ᱨᱩᱯᱟᱹ ᱛᱮ ᱵᱟᱢ ᱦᱚᱨᱚᱜ ᱯᱮᱨᱮᱡ ᱞᱮᱫᱮᱭᱟ᱾ ᱩᱱᱨᱮ ᱫᱩᱥᱟᱹᱣ ᱫᱚ ᱦᱩᱭᱮᱱ ᱛᱮ ᱡᱤᱣᱤ ᱞᱚᱭᱮᱱ ᱛᱟᱠᱚᱣᱟ ᱠᱷᱟᱹᱯᱟᱹᱨᱤ ᱢᱤᱫᱴᱟᱝ ᱥᱚᱝᱥᱟᱨ ᱨᱮ᱾ ᱚᱱᱮ ᱩᱱᱨᱮ ᱱᱩᱜᱼᱩ ᱱᱩᱭ ᱥᱩᱨᱟᱹᱭ ᱱᱚᱣᱟ ᱥᱮᱨᱮᱧ ᱟᱛᱮᱫ ᱮ ᱞᱟᱹᱭᱫᱟ, ᱵᱟᱝᱟ, ᱫᱩᱜᱤ ᱢᱟᱹᱭ ᱫᱚ ᱴᱷᱤᱠ ᱠᱟᱛᱷᱟ ᱜᱮ ᱩᱫᱩᱜ ᱟᱠᱟᱫᱟᱭ᱾ ᱯᱮᱲᱟ ᱫᱚ ᱪᱩᱨᱤᱛ ᱠᱚ ᱧᱮᱞᱟ ᱥᱮ ᱦᱚᱨᱚᱜ ᱠᱚ ᱧᱮᱞᱟ? ᱪᱩᱨᱤᱛ ᱠᱚ ᱦᱟᱛᱟᱣᱟ ᱥᱮ ᱦᱚᱨᱚᱜ ᱠᱚ ᱦᱟᱛᱟᱣᱟ? ᱱᱚᱵᱤᱱ ᱵᱟᱹᱵᱩ, ᱢᱩᱪᱟᱹᱫ ᱨᱮ ᱢᱤᱫᱴᱟᱝ ᱠᱩᱠᱞᱤ ᱛᱟᱦᱮᱱ ᱠᱟᱱᱟ᱾ ᱱᱚᱣᱟ ᱫᱟᱲᱮᱜᱮ ᱫᱷᱚᱱ ᱯᱚᱛᱚᱵ, ᱡᱟᱦᱟᱸ ᱜᱟᱭᱟᱱ ᱯᱚᱛᱚᱵ, ᱱᱚᱣᱟ ᱫᱚ ᱨᱮᱱᱟᱜ ᱡᱟᱦᱟᱸ ᱛᱷᱤᱢ ᱠᱟᱱᱟ, ᱱᱚᱣᱟ ᱛᱷᱤᱢ ᱵᱟᱠᱷᱨᱟ ᱛᱮᱫᱚ ᱟᱢ ᱫᱚ ᱚᱠᱟ ᱞᱮᱠᱟᱢ ᱩᱭᱦᱟᱹᱨᱟ? ᱤᱧ ᱫᱚ ᱪᱩᱨᱤᱛ ᱪᱮᱛᱟᱱ ᱨᱮᱜᱮ ᱡᱚᱥ᱾ ᱪᱩᱨᱤᱛ ᱴᱷᱤᱠ ᱛᱟᱦᱮᱱ ᱠᱷᱟᱱ ᱡᱚᱛᱚᱣᱟᱜ ᱜᱮ ᱫᱟᱲᱮᱭᱟᱜᱼᱟ ᱠᱚ᱾ ᱡᱩᱣᱟᱹᱱ ᱚᱠᱛᱚ ᱨᱮ ᱟᱹᱰᱤ ᱞᱮᱠᱟᱱ ᱦᱚᱭ ᱦᱤᱸᱥᱤᱫ ᱪᱟᱞᱟᱜᱼᱟ, ᱱᱚᱣᱟ ᱡᱩᱫᱤ ᱵᱩᱡᱷᱟᱹᱣ ᱞᱮᱠᱷᱟᱱ ᱪᱩᱨᱤᱛ ᱛᱟᱦᱮᱱ ᱠᱷᱟᱱ ᱪᱮᱫ ᱛᱮᱦᱚᱸ ᱵᱟᱭ ᱞᱟᱲᱟᱣ ᱫᱟᱲᱮᱭᱟᱭᱟ᱾ ᱠᱚᱲᱟ ᱜᱤᱫᱽᱨᱟᱹ ᱦᱚᱸ ᱴᱷᱤᱠ ᱜᱮ ᱵᱩᱡᱷᱟᱹᱣ ᱫᱟᱲᱮᱭᱟᱜᱼᱟᱭ ᱪᱩᱨᱤᱛ ᱫᱚ ᱪᱮᱫ ᱠᱟᱱᱟ, ᱢᱤᱫᱴᱮᱱ ᱫᱟᱲᱮ, ᱥᱟᱥᱛᱷᱚᱭ ᱥᱚᱢᱯᱚᱫ, ᱟᱨ ᱥᱮ ᱦᱮᱞᱛᱷ is wealth, ᱚᱠᱟ ᱠᱚ ᱢᱮᱛᱟᱜ ᱠᱟᱱᱟ ᱤᱝᱨᱮᱡᱤ ᱠᱚᱛᱮ᱾ ᱱᱚᱜᱼᱚ ᱱᱚᱣᱟ ᱪᱩᱨᱤᱛ ᱞᱟᱹᱜᱤᱫ ᱛᱮ ᱫᱤᱥᱚᱢ ᱨᱮ ᱜᱚᱴᱟ ᱫᱷᱟᱹᱨᱛᱤ ᱡᱟᱠᱟᱛ ᱨᱮᱜᱮ ᱡᱟᱦᱟᱸᱭ ᱟᱹᱠᱤᱞᱟᱱ ᱦᱚᱲ ᱪᱤᱠᱟᱹᱛᱮ ᱡᱩᱵᱚ ᱥᱚᱢᱟᱡᱽ ᱠᱚ ᱛᱟᱦᱮᱱᱟ ᱟᱹᱠᱷᱤᱨ ᱫᱤᱱ ᱨᱮ, ᱱᱚᱣᱟ ᱠᱚ ᱠᱩᱨᱩᱢᱩᱴᱩᱭᱮᱫᱟ᱾ ᱤᱧᱟᱹᱜ ᱦᱩᱫᱤᱥ ᱛᱮᱫᱚ ᱱᱤᱭᱟᱹᱜᱤᱧ ᱢᱮᱱᱫᱟ ᱡᱮ ᱫᱟᱲᱮ ᱜᱮ ᱫᱷᱚᱱ ᱮᱴᱟᱜ ᱮᱴᱟᱜ ᱯᱟᱹᱨᱥᱤ ᱨᱮᱱ ᱦᱚᱲ ᱦᱚᱸ ᱡᱩᱫᱤ ᱠᱚ ᱧᱮᱞ ᱠᱮᱭᱟ ᱥᱮᱠᱚ ᱵᱟᱰᱟᱭ ᱠᱮᱭᱟ, ᱛᱟᱦᱞᱮ ᱫᱷᱟᱹᱨᱛᱤ ᱡᱟᱠᱟᱛ ᱨᱮᱱ ᱢᱟᱱᱣᱟ ᱴᱷᱮᱱ ᱢᱤᱫᱴᱟᱝ ᱥᱟᱸᱫᱮᱥ ᱠᱟᱱᱟ, ᱡᱩᱵᱚ ᱥᱚᱠᱛᱤ ᱴᱷᱮᱱ ᱢᱤᱫᱴᱮᱱ ᱚᱨᱥᱚᱝ ᱫᱟᱲᱮᱭᱟᱜᱼᱟ᱾ ᱟᱹᱰᱤ ᱢᱚᱡᱽ ᱥᱟᱺᱦᱤᱡ ᱮᱢ ᱩᱴᱤ ᱩᱴᱤᱢ ᱞᱟᱹᱭ ᱠᱮᱫᱟ᱾ ᱱᱚᱵᱤᱱ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱢᱟ ᱡᱚᱦᱟᱨ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱢᱚᱦᱚᱛᱟᱱ ᱥᱤᱨᱡᱟᱹᱣ ᱫᱟᱲᱮ ᱜᱮ ᱫᱷᱚᱱ, ᱱᱚᱣᱟ ᱵᱟᱵᱚᱛ ᱛᱮ ᱱᱚᱵᱤᱱ ᱵᱮᱥᱨᱟ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾